ᱤᱥᱠᱩᱞ ᱨᱤᱧ ᱚᱞᱚᱜ ᱠᱟᱱ, ᱤᱧ ᱯᱨᱚᱛᱷᱚᱢ ᱥᱨᱮᱱᱤ ᱨᱤᱧ ᱚᱞᱚᱜ ᱠᱟᱱ, ᱤᱧ ᱤᱥᱠᱩᱞ ᱨᱤᱧ ᱚᱞᱚᱜ ᱠᱟᱱ, ᱤᱧ ᱯᱨᱚᱛᱷᱚᱢ ᱥᱨᱮᱱᱤ ᱨᱤᱧ ᱚᱞᱚᱜ ᱠᱟᱱ᱾ ᱫᱤᱫᱤ, ᱜᱩᱴᱤ ᱵᱟᱡᱟᱣ ᱮᱱᱟ, ᱫᱟᱠᱟ ᱨᱮᱸᱜᱮᱡᱚᱜᱼᱟ ᱫᱤᱫᱤ, ᱫᱟᱠᱟ ᱡᱚᱢ ᱞᱮ ᱪᱟᱞᱟᱜᱼᱟ ᱱᱤᱡ᱾ ᱛᱷᱤᱨ ᱠᱚᱜ ᱯᱮ ᱟᱯᱮ ᱫᱚ, ᱪᱮᱫ ᱨᱮᱸᱜᱮᱡᱮᱫ ᱯᱮᱭᱟ? ᱦᱮᱡ ᱟᱠᱟᱱᱟ ᱛᱚᱯᱮ ᱫᱩᱲᱩᱵ ᱟᱠᱟᱱᱟ ᱱᱤᱡ, ᱚᱞ ᱥᱮ ᱵᱚᱞ ᱪᱮᱫ ᱦᱚᱸ ᱵᱟᱝ ᱟᱹᱱᱤᱡ᱾ ᱛᱷᱤᱨ ᱠᱚᱜ ᱯᱮ ᱵᱟᱹᱥᱤ ᱫᱚ ᱟᱸᱡᱚᱢ ᱯᱮ᱾ ᱫᱤᱫᱤ, ᱟᱹᱰᱤ ᱡᱳᱨ ᱨᱮᱸᱜᱮᱡᱮᱫ ᱫᱚ ᱫᱤᱫᱤ᱾ ᱟᱪᱪᱷᱟ ᱴᱷᱤᱠ ᱜᱮᱭᱟ, ᱛᱮᱦᱮᱧ ᱵᱩᱫᱷᱵᱟᱨ ᱟᱸᱰᱟ ᱩᱛᱩ ᱡᱚᱢᱟᱯᱮ ᱛᱚ? ᱟᱪᱪᱷᱟ ᱴᱷᱤᱠ ᱜᱮᱭᱟ, ᱟᱯᱮ ᱢᱤᱫᱴᱤᱡ ᱯᱨᱚᱥᱱᱚᱧ ᱠᱩᱞᱤ ᱯᱮᱭᱟ, ᱚᱱᱟ ᱯᱨᱚᱥᱱᱚ ᱨᱮᱱᱟᱜ ᱩᱛᱛᱚᱨ ᱡᱟᱦᱟᱸᱭ ᱞᱟᱹᱭ ᱫᱟᱲᱮᱭᱟᱜᱼᱟ ᱩᱱᱤ ᱫᱟᱠᱟ ᱡᱚᱢᱮ ᱪᱟᱞᱟᱜᱼᱟ᱾ ᱟᱪᱪᱷᱟ, ᱡᱟᱦᱟᱸᱭ ᱯᱮ ᱵᱟᱲᱟᱭᱟ ᱩᱱᱤ ᱱᱤᱛᱚᱜ ᱯᱮ ᱞᱟᱹᱭᱟ ᱱᱤᱡ᱾ 5 ᱠᱤᱞᱳ ᱪᱷᱳᱞᱟ, 2 ᱠᱤᱞᱳ ᱵᱟᱫᱟᱢ, ᱛᱤᱱᱟᱹᱜ ᱦᱩᱭᱩᱜᱼᱟ? 3 ᱠᱤᱞᱳ ᱫᱤᱫᱤ᱾ ᱪᱮᱫ ᱞᱮᱠᱟ ᱨᱮ? ᱫᱤᱫᱤ, 5 ᱠᱤᱞᱳ ᱪᱷᱳᱞᱟ, 2 ᱠᱤᱞᱳ ᱵᱟᱫᱟᱢ, ᱠᱷᱟᱱ ᱢᱟ ᱛᱚ 3 ᱠᱤᱞᱳ ᱜᱮ ᱦᱩᱭᱩᱜ ᱠᱟᱱᱟ ᱱᱤᱡ᱾ ᱛᱟᱭ ᱪᱩᱯᱪᱟᱯ ᱫᱩᱲᱩᱵ ᱛᱷᱤᱨ ᱠᱚᱜ ᱢᱮ᱾ ᱤᱧ ᱞᱟᱹᱭ ᱫᱤᱫᱤ᱾ ᱴᱷᱤᱠ ᱜᱮᱭᱟ ᱱᱤᱡ, ᱢᱟ ᱛᱚᱵᱮ ᱞᱟᱹᱭ ᱢᱮ᱾ ᱫᱤᱫᱤ, 7 ᱠᱤᱞᱳ ᱫᱤᱫᱤ᱾ ᱜᱩᱰ, ᱠᱚᱨᱮᱠᱴ ᱟᱱᱥᱟᱨ᱾ ᱫᱩ ᱪᱟᱞᱟᱜ ᱢᱮ, ᱡᱚᱢ ᱟᱹᱜᱩᱭ ᱢᱮ᱾ Thank you ᱫᱤᱫᱤ᱾ ᱦᱮᱸ ᱦᱮᱸ, ᱰᱷᱮᱨ ᱦᱩᱭᱱᱟ, ᱫᱩ ᱡᱚᱢ ᱟᱹᱜᱩᱭ ᱢᱮ, ᱪᱟᱞᱟᱜ ᱢᱮ ᱞᱚᱜᱚᱱ᱾ ᱫᱤᱫᱤ, ᱟᱨ ᱢᱤᱫᱴᱟᱝ ᱠᱩᱞᱤ ᱞᱮᱢ ᱫᱤᱫᱤ᱾ ᱦᱚᱸ, ᱴᱷᱤᱠ ᱜᱮᱭᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱥᱮ ᱡᱟᱱᱟᱢ ᱞᱮᱱᱟ ᱱᱤᱡ? ᱫᱤᱫᱤ, ᱤᱧᱤᱧ ᱞᱟᱹᱭᱟ᱾ ᱢᱟᱢᱟ ᱞᱟᱹᱭ ᱢᱮ᱾ ᱟᱡ ᱟᱭᱳ ᱛᱤᱥᱮ ᱡᱟᱱᱟᱢ ᱞᱮᱫᱮ? ᱤᱱᱟᱹ ᱦᱤᱞᱳᱜ ᱡᱟᱱᱟᱢ ᱞᱮᱱᱟ ᱫᱤᱫᱤ᱾ ᱦᱮᱸ, ᱪᱩᱯᱪᱟᱯ ᱫᱩᱲᱩᱵ ᱢᱮ᱾ ᱪᱮᱫ ᱦᱚᱸ ᱵᱟᱭ ᱵᱟᱲᱟᱭᱟ ᱪᱮᱫ ᱛᱟᱞᱮ᱾ ᱤᱧᱤᱧ ᱞᱟᱹᱭᱟ ᱫᱤᱫᱤ᱾ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱹᱭᱥᱟᱹᱠᱷ ᱠᱩᱱᱟᱹᱢᱤ ᱨᱮ ᱡᱟᱱᱟᱢ ᱞᱮᱱᱟᱭ᱾ ᱜᱩᱰ, ᱠᱚᱨᱮᱠᱴ ᱟᱱᱥᱟᱨ᱾ ᱫᱩ ᱪᱟᱞᱟᱜ ᱢᱮ, ᱡᱚᱢ ᱟᱹᱜᱩᱭ ᱢᱮ᱾ ᱭᱮᱥ! ᱴᱷᱤᱠ ᱜᱮᱭᱟ ᱫᱤᱫᱤ, ᱟᱨ ᱢᱤᱫᱴᱟᱝ ᱯᱨᱚᱥᱱᱚ ᱠᱩᱞᱤ᱾ ᱢᱚᱱᱮ ᱠᱚᱨᱚ ᱢᱤᱫᱴᱟᱝ ᱫᱟᱨᱮ ᱨᱮ ᱢᱚᱬᱮ ᱜᱚᱴᱟᱝ ᱪᱮᱬᱮ ᱠᱚ ᱛᱟᱦᱮᱸ ᱠᱟᱱᱟ, ᱢᱤᱫᱴᱟᱝ ᱵᱟᱱᱫᱩᱠ ᱵᱟᱞᱟ ᱦᱮᱡ ᱮᱱᱟᱭ, ᱴᱷᱩᱠᱮᱫ ᱠᱚᱣᱟ, ᱵᱟᱨᱭᱟ ᱩᱛᱟᱹᱨ ᱠᱤᱱ ᱧᱩᱨ ᱮᱱᱟ, ᱟᱨ ᱛᱤᱱᱟᱹᱜ ᱥᱟᱨᱮᱡ ᱮᱱᱟ ᱠᱚ? ᱫᱤᱫᱤ, ᱫᱟᱨᱮ ᱨᱮᱫᱚ ᱟᱨ ᱯᱮᱭᱟ ᱪᱮᱬᱮ ᱠᱚ ᱥᱟᱨᱮᱡ ᱮᱱᱟ ᱱᱤᱡ᱾ ᱪᱩᱯᱪᱟᱯ ᱫᱩᱲᱩᱵ ᱢᱮ᱾ ᱪᱩᱯᱪᱟᱯ ᱫᱩᱲᱩᱵ ᱢᱮ᱾ ᱫᱤᱫᱤ, ᱩᱱᱤ ᱵᱟᱱᱫᱩᱠ ᱵᱟᱞᱟ ᱡᱚᱠᱷᱚᱱᱮ ᱛᱩᱧ ᱠᱮᱫ ᱠᱚᱣᱟ, ᱵᱟᱨᱭᱟ ᱫᱚ ᱵᱟᱡᱟᱣ ᱠᱟᱛᱮ ᱚᱛ ᱨᱮᱜᱮ ᱧᱩᱨ ᱮᱱᱟ, ᱟᱨ ᱯᱮᱭᱟ ᱫᱚ ᱚᱱᱟ ᱥᱟᱰᱮ ᱟᱸᱡᱚᱢ ᱛᱮ ᱯᱷᱩᱨ ᱢᱮᱱᱛᱮ ᱮᱴᱟᱜ ᱥᱮᱫ ᱠᱚ ᱩᱰᱟᱹᱣ ᱮᱱᱟ᱾ ᱜᱩᱰ, ᱠᱚᱨᱮᱠᱴ ᱟᱱᱥᱟᱨ᱾ ᱫᱩ, ᱚᱸᱰᱟ ᱡᱚᱢ ᱟᱹᱜᱩᱭ ᱢᱮ᱾ ᱫᱤᱫᱤ, ᱟᱹᱵᱤᱱ ᱢᱟᱲᱟᱝ ᱨᱮ ᱱᱚᱝᱠᱟ ᱵᱤᱱ ᱞᱟᱹᱭ ᱞᱮᱠᱷᱟᱱ ᱞᱤᱧ ᱵᱩᱡᱷᱟᱹᱣ ᱠᱮᱭᱟ, ᱛᱚ ᱟᱹᱵᱤᱱᱟᱜ ᱢᱚᱱᱮ ᱠᱚᱨᱮ ᱵᱤᱱ ᱞᱟᱹᱭ ᱠᱮᱜᱼᱟ᱾ ᱟᱹᱞᱤᱧ ᱢᱚᱬᱮ ᱜᱚᱴᱟᱝ ᱵᱷᱤᱛᱤᱨ ᱠᱷᱚᱱ ᱯᱮᱭᱟ ᱢᱟ ᱦᱚᱯᱚᱱ ᱪᱮᱬᱮ ᱢᱮᱱᱛᱮ ᱞᱤᱧ ᱵᱷᱟᱹᱵᱤ ᱠᱮᱫ ᱠᱚᱣᱟ, ᱩᱱᱠᱩ ᱢᱟ ᱤᱞ ᱵᱟᱹᱪᱩᱜ ᱟᱱ, ᱩᱰᱟᱹᱜ ᱟᱠᱚ ᱪᱮᱫ ᱞᱮᱠᱟ ᱨᱮ? ᱡᱷᱚᱛᱚ ᱜᱮ ᱢᱟᱨᱟᱝ ᱪᱮᱬᱮ ᱠᱚ ᱛᱟᱦᱮᱸ ᱠᱟᱱᱟ, ᱢᱤᱫᱴᱤᱡ ᱦᱚᱸ ᱦᱚᱯᱚᱱ ᱪᱮᱬᱮ ᱫᱚ ᱵᱟᱠᱚ ᱛᱟᱦᱮᱸ ᱠᱟᱱᱟ᱾ ᱫᱩᱲᱩᱵ ᱢᱮ᱾ ᱫᱤᱫᱤ, ᱟᱹᱵᱤᱱ ᱢᱤᱫᱴᱤᱡ ᱯᱨᱚᱥᱱᱚᱧ ᱠᱩᱞᱤ ᱵᱤᱱᱟ, ᱚᱱᱟ ᱯᱨᱚᱥᱱᱚ ᱨᱮᱱᱟᱜ ᱩᱛᱛᱚᱨ ᱵᱤᱱ ᱞᱟᱹᱭ ᱫᱟᱲᱮᱭᱟᱜᱼᱟ ᱛᱚ? ᱵᱮᱥ ᱴᱷᱤᱠ ᱞᱩᱛᱩᱨ ᱵᱤᱫ ᱠᱟᱛᱮ ᱟᱸᱡᱚᱢ ᱵᱤᱱ, ᱦᱮᱸ ᱥᱮ? ᱫᱷᱤᱱᱟᱹᱝ ᱟᱞᱚ ᱵᱤᱱ ᱞᱟᱹᱭᱟ ᱢᱮᱱᱛᱮ ᱵᱟᱹᱧ ᱟᱸᱡᱚᱢ ᱞᱮᱜᱼᱟ ᱢᱮᱱᱛᱮ᱾ ᱟᱨᱮ ᱨᱤᱱᱴᱤ, ᱟᱢ ᱡᱟᱦᱟᱸ ᱞᱮᱠᱟᱱ ᱯᱨᱚᱥᱱᱚ ᱜᱮ ᱠᱩᱞᱤᱧ ᱢᱮ, ᱚᱱᱟ ᱨᱮᱭᱟᱜ ᱩᱛᱛᱚᱨ ᱤᱧ ᱥᱟᱸᱜᱮ ᱥᱟᱸᱜᱮ ᱞᱟᱹᱭ ᱟᱢᱟ᱾ ᱫᱤᱫᱤ, ᱵᱮᱥ ᱴᱷᱤᱠ ᱟᱸᱡᱚᱢ ᱵᱤᱱ, ᱵᱮᱥ ᱴᱷᱤᱠ᱾ ᱮᱱᱟᱝ ᱞᱮᱠᱟ ᱦᱚᱯᱚᱱ ᱪᱮᱬᱮ ᱵᱟᱹᱱᱩᱜ ᱠᱚᱣᱟ ᱢᱮᱱᱛᱮ ᱚᱱᱠᱟ ᱟᱞᱚ ᱵᱤᱱ ᱞᱟᱹᱭᱟ, ᱦᱮᱸ ᱥᱮ? ᱵᱮᱥ ᱴᱷᱤᱠ ᱟᱸᱡᱚᱢ ᱵᱤᱱ᱾ ᱟᱨᱮ, ᱟᱢ ᱞᱟᱹᱭ ᱛᱮ ᱞᱟᱹᱭ ᱢᱮᱥᱮ᱾ ᱴᱷᱤᱠ ᱟᱪᱷᱮ? ᱢᱤᱫᱴᱟᱝ ᱡᱟᱭᱜᱟ ᱨᱮ ᱢᱚᱬᱮ ᱦᱚᱲ ᱠᱚ ᱛᱟᱦᱮᱸ ᱠᱟᱱᱟ, ᱚᱱᱟ ᱵᱷᱤᱛᱤᱨ ᱠᱷᱚᱱ ᱯᱩᱱᱭᱟᱹ ᱫᱚ ᱠᱩᱲᱤ ᱠᱚ ᱛᱟᱦᱮᱸ ᱠᱟᱱᱟ ᱟᱨ ᱢᱤᱫᱴᱟᱝ ᱫᱚ ᱜᱤᱫᱽᱨᱟᱹᱭ ᱛᱟᱦᱮᱸ ᱠᱟᱱᱟ᱾ ᱦᱚᱴᱟᱛ ᱵᱷᱩᱢᱤᱠᱚᱢᱯᱚ ᱦᱮᱡ ᱮᱱᱟ, ᱚᱸᱰᱮ ᱯᱩᱱᱭᱟᱹ ᱠᱩᱲᱤ ᱠᱚ ᱜᱚᱡ ᱮᱱᱟ ᱟᱨ ᱛᱤᱱᱟᱹᱜ ᱦᱚᱲ ᱠᱚ ᱵᱟᱧᱪᱟᱣ ᱮᱱᱟ? ᱥᱤᱢᱯᱚᱞ, ᱢᱤᱫᱴᱤᱡ ᱜᱤᱫᱽᱨᱟᱹ ᱜᱮ ᱵᱟᱧᱪᱟᱣ ᱟᱭ᱾ ᱨᱚᱝ ᱟᱱᱥᱟᱨ ᱫᱤᱫᱤ, ᱩᱱᱠᱩ ᱯᱩᱱ ᱦᱚᱲ ᱵᱷᱤᱛᱤᱨ ᱠᱷᱚᱱᱟᱜ ᱢᱤᱫ ᱦᱚᱲᱟᱜ ᱞᱟᱡ ᱨᱮᱫᱚ ᱜᱤᱫᱽᱨᱟᱹᱭ ᱛᱟᱦᱮᱸ ᱠᱟᱱᱟ᱾ ᱩᱱᱤ ᱟᱡ ᱟᱭᱳ ᱡᱩᱫᱤ ᱜᱚᱡ ᱮᱱᱟ, ᱛᱚᱵᱮ ᱜᱤᱫᱽᱨᱟᱹ ᱫᱚ ᱪᱮᱫ ᱞᱮᱠᱟ ᱨᱮ ᱵᱟᱧᱪᱟᱜ ᱟᱭ? ᱩᱱᱤ ᱦᱚᱸᱛᱚᱭ ᱜᱚᱡᱚᱜ ᱟᱹᱱᱤᱡ᱾ ᱥᱠᱩᱞ ᱨᱮ ᱵᱟᱹᱧ ᱚᱞᱚᱜ ᱠᱟᱱ, ᱯᱨᱚᱛᱷᱚᱢ ᱥᱨᱮᱱᱤ ᱵᱟᱹᱧ ᱚᱞᱚᱜ ᱠᱟᱱ, ᱥᱠᱩᱞ ᱤᱧᱟᱹᱜ ᱦᱤᱡᱩᱜ ᱫᱚᱨᱠᱟᱨ ᱵᱟᱝ, ᱫᱤᱫᱤ ᱱᱤᱡᱮ ᱵᱟᱭ ᱵᱟᱲᱟᱭᱟ, ᱟᱡ ᱟᱞᱮ ᱪᱮᱫ ᱮ ᱯᱟᱲᱦᱟᱣ ᱞᱮᱭᱟ ᱟᱹᱱᱤᱡ᱾